ᱟᱫᱚ ᱛᱟᱦᱚᱞᱮ ᱡᱚᱠᱷᱚᱱ ᱚᱱᱟ 96-97 ᱥᱮᱫ ᱥᱟᱞᱠᱷᱟᱱ ᱢᱩᱨᱢᱩ ᱡᱚᱠᱷᱚᱱᱮ ᱦᱮᱡ ᱮᱱᱟᱭ, ᱮᱢᱯᱤ ᱮᱱᱟᱭ, ᱟᱫᱚ ᱩᱱ ᱠᱟᱜᱚᱡᱽ ᱨᱮ ᱩᱱᱤ ᱢᱤᱫᱴᱮᱱ ᱵᱤᱵᱨᱤᱛᱤ ᱮᱢ ᱞᱮᱫᱟ ᱡᱮ ᱥᱟᱱᱛᱟᱲᱤ ᱯᱟᱹᱨᱥᱤ ᱞᱟᱹᱜᱤᱫ ᱩᱱᱤ ᱫᱚᱭ ᱞᱟᱹᱲᱦᱟᱹᱭᱟᱭ᱾ ᱟᱫᱚ ᱱᱚᱜᱼᱚ ᱱᱚᱣᱟ ᱧᱟᱢ ᱠᱟᱛᱮ ᱥᱮᱢᱞᱮᱫ ᱨᱮᱱ ᱜᱚᱢᱠᱮ ᱠᱚᱦᱚᱸ, ᱩᱱᱠᱩ ᱦᱚᱸ ᱠᱚ ᱤᱭᱟᱹ ᱠᱚ ᱧᱟᱢ ᱞᱮᱫᱟ, ᱩᱛᱥᱟᱦᱚ, ᱵᱟᱝ ᱠᱟᱛᱷᱟᱡ ᱱᱩᱭ ᱦᱚᱸ ᱡᱩᱫᱤ ᱢᱮᱱᱠᱷᱟᱱ ᱫᱮᱥᱮ ᱟᱵᱚ ᱦᱚᱸ ᱠᱟᱹᱡ ᱵᱚᱱ ᱠᱩᱨᱩᱢᱩᱴᱩ ᱞᱮᱜᱟ ᱠᱟᱜᱼᱟ᱾ ᱟᱫᱚ ᱥᱟᱞᱠᱷᱟᱱ ᱵᱟᱹᱵᱩ ᱫᱚ ᱢᱟᱲᱟᱝ ᱫᱚ ᱚᱱᱚᱞᱤᱭᱟᱹ ᱜᱟᱶᱛᱟ ᱠᱚᱭ ᱥᱟᱵ ᱞᱮᱫ ᱠᱚᱣᱟ᱾ ᱟᱨ ᱢᱤᱫᱴᱤᱡ ᱚᱱᱟ ᱯᱟᱹᱨᱥᱤ ᱥᱟᱜᱟᱲ ᱠᱚ ᱜᱚᱦᱚᱲ ᱞᱮᱫᱟ ᱠᱚ᱾ ᱡᱚᱠᱷᱚᱱ ᱚᱱᱟ ᱯᱟᱹᱨᱥᱤ ᱥᱟᱜᱟᱲ ᱞᱮ ᱱᱩᱠᱩ ᱚᱱᱚᱞᱤᱭᱟᱹ ᱵᱷᱟᱨᱚᱛ, ᱢᱟᱱᱮ ᱯᱟᱹᱨᱥᱤ ᱥᱟᱜᱟᱲ, ᱢᱟᱱᱮ ᱚᱱᱟ ᱫᱚ ᱨᱚᱛᱷ, ᱯᱟᱹᱨᱥᱤ ᱨᱚᱛᱷ ᱟᱨᱠᱤ, ᱚᱱᱠᱟᱱᱟᱜ᱾ ᱟᱫᱚ ᱚᱱᱟᱜᱮ ᱯᱟᱹᱨᱥᱤ ᱥᱟᱜᱟᱲ᱾ ᱟᱫᱚ ᱢᱟᱲᱟᱝ ᱫᱚ ᱱᱩᱠᱩ ᱚᱱᱚᱞᱤᱭᱟᱹ ᱜᱟᱶᱛᱟ ᱠᱚ ᱥᱟᱶ ᱢᱤᱫ ᱠᱟᱛᱮ ᱚᱱᱟ ᱠᱚᱭ ᱠᱩᱨᱩᱢᱩᱴᱩ ᱞᱮᱫᱟ᱾ ᱢᱮᱱᱠᱷᱟᱱ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱫᱚ ᱚᱱᱚᱞᱤᱭᱟᱹ ᱠᱟᱱᱟ ᱠᱚ ᱴᱷᱤᱠ ᱜᱮᱭᱟ, ᱢᱮᱱᱠᱷᱟᱱ ᱩᱱᱠᱩ ᱫᱚ ᱥᱮᱢᱞᱮᱫ ᱞᱮᱠᱟ ᱫᱤᱥᱩᱣᱟᱹᱨᱤ ᱫᱚ ᱵᱟᱝ ᱠᱚ ᱛᱟᱦᱮᱸ ᱞᱮᱱ ᱛᱟᱠᱚᱣᱟ, ᱡᱟᱦᱟᱸ ᱠᱷᱟᱹᱛᱤᱨ ᱩᱱᱠᱩ ᱟᱛᱮ ᱚᱱᱟ ᱫᱚ ᱵᱟᱝ ᱥᱟᱨ ᱥᱟᱹᱜᱩᱱ ᱞᱮᱱᱟ᱾ ᱟᱫᱚ ᱥᱮᱢᱞᱮᱫ ᱠᱚ ᱞᱟᱦᱟ ᱦᱮᱡ ᱮᱱᱟ, ᱩᱱᱤ ᱥᱟᱶ ᱥᱟᱞᱠᱷᱟᱱ ᱵᱟᱹᱵᱩ ᱥᱟᱶ ᱚᱱᱟ ᱫᱚ ᱨᱚᱯᱚᱲ ᱫᱚ ᱛᱟᱦᱮᱸ ᱞᱮᱱ ᱜᱮ ᱡᱮ ᱟᱢ ᱛᱤᱱ ᱫᱤᱱ ᱢᱟᱱᱮ ᱯᱟᱨᱴᱤ ᱨᱮᱱᱟᱜ ᱠᱟᱛᱷᱟ ᱠᱚ ᱵᱟᱢ ᱞᱟᱹᱭᱟ, ᱩᱱᱫᱤᱱ ᱟᱢ ᱥᱟᱶᱞᱮ ᱛᱟᱦᱮᱱᱟ ᱟᱨ ᱱᱚᱣᱟ ᱯᱟᱹᱨᱥᱤ ᱚᱥᱴᱚᱢ ᱛᱚᱯᱚᱥᱤᱞ ᱨᱮ ᱥᱮᱞᱮᱫᱚᱜ ᱢᱟ, ᱱᱚᱣᱟ ᱞᱟᱹᱜᱤᱫ ᱵᱚᱱ ᱟᱵᱚ ᱵᱚᱱ ᱟᱱᱫᱳᱞᱚᱱ ᱟᱵᱚᱱ᱾ ᱢᱮᱱᱠᱷᱟᱱ ᱚᱠᱟ ᱦᱤᱞᱳᱜ ᱜᱮ ᱟᱢ ᱯᱟᱨᱴᱤ ᱨᱮᱱᱟᱜ ᱠᱟᱛᱷᱟᱢ ᱞᱟᱹᱭᱟ ᱡᱮ ᱟᱯᱮ ᱫᱮ ᱦᱤᱡᱩᱜ ᱛᱟᱵᱚᱱ ᱯᱮ ᱯᱟᱨᱴᱤᱭᱟᱵᱚᱱ, ᱩᱱᱠᱷᱟᱱ ᱜᱮ ᱥᱮᱢᱞᱮᱫ ᱫᱚ ᱩᱱᱤ ᱫᱚᱭ ᱥᱟᱦᱟᱜᱼᱟ᱾ ᱟᱱᱫᱳᱞᱚᱱ ᱟᱵᱚᱱ ᱢᱤᱫᱴᱤᱡ ᱚᱱᱟ ᱵᱟᱝᱠᱚ ᱞᱟᱹᱭᱟ, ᱢᱤᱫ ᱪᱟᱨᱮᱡ ᱥᱟᱦᱟ ᱨᱮᱵᱚᱱ ᱛᱟᱦᱮᱱᱟ᱾ ᱦᱮᱸ, ᱚᱱᱠᱟᱱᱟᱜ ᱩᱭᱦᱟᱹᱨ ᱵᱷᱟᱵᱽᱱᱟ ᱠᱟᱛᱮ ᱩᱱᱤ ᱥᱟᱶ ᱢᱤᱫ ᱠᱟᱛᱮ ᱟᱫᱚ ᱟᱱᱫᱳᱞᱚᱱ ᱮᱦᱚᱵ ᱮᱱᱟ᱾ ᱱᱚᱜᱼᱚᱭ ᱢᱟᱲᱟᱝ ᱨᱮᱜᱮ ᱴᱟᱴᱟ ᱨᱮᱱᱟᱜ ᱨᱤᱜᱮᱞ ᱢᱚᱭᱫᱟᱱ ᱨᱮ ᱦᱩᱭ ᱟᱠᱟᱱᱟ᱾ ᱟᱹᱰᱤ ᱫᱷᱟᱣ ᱚᱸᱰᱮ ᱢᱤᱴᱤᱝ ᱠᱚ ᱦᱩᱭ ᱟᱠᱟᱱᱟ᱾ ᱦᱟᱱᱮ ᱨᱟᱸᱪᱤ ᱨᱮᱱᱟᱜ ᱵᱳᱨᱟᱵᱟᱸᱫᱤ ᱰᱟᱹᱦᱤ ᱨᱮ ᱦᱩᱭ ᱟᱠᱟᱱᱟ, ᱠᱳᱞᱠᱟᱛᱟ ᱨᱮ ᱦᱩᱞᱥᱟᱹᱭ ᱦᱩᱭ ᱟᱠᱟᱱᱟ᱾ ᱱᱚᱜᱼᱚᱭ ᱩᱱ ᱡᱚᱠᱷᱟ ᱚᱱᱟ ᱯᱟᱹᱨᱥᱤ ᱚᱥᱴᱚᱢ ᱛᱚᱯᱚᱥᱤᱞ ᱨᱮ ᱥᱮᱞᱮᱫ ᱦᱚᱛᱮᱡ ᱛᱮ ᱥᱮᱢᱞᱮᱫ ᱨᱮᱱᱟᱜ ᱡᱟᱦᱟᱸ ᱠᱚᱜᱮ ᱢᱤᱫᱩᱱ ᱦᱩᱭ ᱟᱠᱟᱱᱟ᱾ ᱚᱸᱰᱮ ᱥᱟᱞᱠᱷᱟᱱ ᱵᱟᱹᱵᱩ ᱦᱚᱸ ᱢᱟᱨᱟᱝ ᱯᱮᱲᱟ ᱞᱮᱠᱟᱛᱮ ᱱᱮᱣᱛᱟᱭ ᱧᱟᱢ ᱟᱠᱟᱫᱟ, ᱡᱮᱢᱚᱱ ᱦᱚᱞᱫᱤᱭᱟ, ᱚᱱᱟ ᱤᱭᱟᱹ, ᱵᱟᱞᱤᱪᱩᱠ, ᱛᱟᱨᱯᱚᱨᱮ ᱦᱟᱱᱮ ᱠᱷᱚᱱᱰᱟᱱ, ᱱᱚᱜᱼᱚ ᱱᱚᱝᱠᱟᱱᱟᱜ ᱡᱟᱭᱜᱟ ᱠᱚᱨᱮ ᱚᱱᱟ ᱯᱟᱹᱨᱥᱤ ᱞᱟᱲᱟᱣᱱᱟ ᱵᱟᱠᱷᱨᱟ ᱛᱮ ᱢᱤᱫᱩᱱ ᱠᱚᱦᱚᱸ ᱦᱩᱭ ᱟᱠᱟᱱᱟ᱾ ᱟᱫᱚ ᱱᱚᱝᱠᱟ ᱱᱚᱝᱠᱟᱛᱮ 2000 ᱥᱟᱞ ᱨᱮᱱᱟᱜ 25 ᱥᱮᱯᱴᱮᱢᱵᱚᱨ, ᱟᱫᱚ 25 ᱥᱮᱯᱴᱮᱢᱵᱚᱨ ᱫᱚ ᱨᱮᱞ ᱜᱷᱮᱨᱟᱣ ᱯᱨᱳᱜᱨᱟᱢ ᱥᱟᱵ ᱞᱮᱱᱟ᱾ ᱚᱱᱟ ᱵᱷᱟᱥᱟ ᱢᱳᱨᱪᱟ, ᱚᱱᱟ ᱫᱚ ᱵᱷᱟᱥᱟ ᱢᱳᱨᱪᱟ ᱫᱚ ᱥᱟᱞᱠᱷᱟᱱ ᱵᱟᱹᱵᱩ ᱩᱱᱤᱭ ᱵᱮᱱᱟᱣ ᱞᱮᱫᱟ᱾ ᱚᱱᱟ ᱵᱷᱟᱥᱟ ᱢᱳᱨᱪᱟ ᱨᱮ ᱛᱟᱦᱮᱸ ᱠᱟᱛᱮ ᱟᱵᱚ ᱵᱚᱱ ᱟᱱᱫᱳᱞᱚᱱ ᱟᱵᱚᱱ, ᱯᱟᱹᱨᱥᱤ ᱞᱟᱹᱜᱤᱫ ᱵᱚᱱ ᱟᱱᱫᱳᱞᱚᱱᱟ, ᱡᱟᱛᱮ ᱚᱥᱴᱚᱢ ᱛᱚᱯᱚᱥᱤᱞ ᱨᱮ ᱥᱟᱱᱛᱟᱲᱤ ᱯᱟᱹᱨᱥᱤ ᱥᱮᱞᱮᱫᱚᱜ ᱢᱟ᱾ ᱟᱫᱚ ᱛᱟᱦᱞᱮ ᱚᱱᱟ ᱟᱱᱫᱳᱞᱚᱱ ᱠᱚᱦᱚᱸ ᱵᱷᱟᱜᱮ ᱜᱮ, ᱚᱱᱟ 25 ᱥᱮᱯᱴᱮᱢᱵᱚᱨ ᱨᱮᱞ ᱜᱷᱮᱨᱟᱣ ᱦᱩᱭᱩᱜᱼᱟ᱾ ᱟᱫᱚ ᱱᱚᱣᱟ ᱵᱤᱥᱚᱭ ᱛᱮ, ᱢᱟᱱᱮ ᱯᱚᱪᱷᱤᱢ ᱵᱟᱝᱞᱟ ᱨᱮᱫᱚ 25 ᱥᱮᱯᱴᱮᱢᱵᱚᱨ, ᱟᱫᱚ ᱱᱚᱣᱟ ᱨᱮᱱᱟᱜ ᱡᱟᱦᱟᱸ ᱠᱮᱢᱯᱮᱱᱤᱝ ᱦᱩᱭᱱᱟ, ᱟᱫᱚ ᱚᱱᱟ ᱠᱮᱢᱯᱮᱱᱤᱝ ᱨᱮᱫᱚ ᱟᱞᱮ ᱵᱟᱨ ᱯᱮ ᱦᱚᱲ ᱫᱚ ᱮᱠᱵᱟᱨᱮ ᱢᱤᱫ ᱥᱚᱯᱛᱟ ᱫᱷᱩᱨᱤᱭᱟᱹ ᱦᱚᱸ ᱟᱞᱮ ᱚᱱᱟ ᱤᱭᱟᱹ ᱥᱟᱶ, ᱥᱟᱞᱠᱷᱟᱱ ᱵᱟᱹᱵᱩ ᱥᱟᱶ ᱞᱮ ᱛᱟᱦᱮᱸ ᱠᱟᱱᱟᱞᱮ᱾ ᱚᱠᱚᱭ ᱚᱠᱚᱭ? ᱮᱦᱚᱵ ᱟᱠᱟᱱᱟ ᱡᱷᱟᱲᱜᱨᱟᱢ ᱨᱮ ᱮᱦᱚᱵ ᱟᱠᱟᱱᱟ, ᱡᱷᱟᱲᱜᱨᱟᱢ ᱠᱷᱚᱱ ᱵᱟᱞᱤᱪᱚᱠ, ᱚᱱᱟ ᱩᱱᱫᱚ ᱢᱮᱫᱤᱱᱯᱩᱨ ᱡᱮᱞᱟ ᱜᱮ ᱛᱟᱦᱮᱸ ᱠᱟᱱᱟ᱾ ᱛᱟᱦᱞᱮ ᱡᱷᱟᱲᱜᱨᱟᱢ ᱨᱮ ᱱᱚᱰᱮ ᱮᱦᱚᱵ ᱮᱱᱟ ᱯᱟᱹᱭᱞᱟᱹ ᱢᱤᱴᱤᱝ, ᱚᱸᱰᱮ ᱠᱷᱚᱱ ᱦᱟᱱᱮ ᱵᱟᱞᱤᱪᱚᱠ ᱦᱩᱭᱱᱟ, ᱵᱟᱞᱤᱪᱚᱠ ᱠᱷᱚᱡᱟᱜ ᱫᱚᱥᱟᱨ ᱦᱤᱞᱳᱜ ᱫᱚ ᱵᱟᱸᱠᱩᱲᱟ ᱨᱮ ᱦᱩᱭᱱᱟ, ᱦᱟᱱᱟ ᱥᱤᱢᱞᱟᱹᱯᱟᱞ ᱨᱮ ᱦᱩᱭᱱᱟ, ᱛᱟᱨᱯᱚᱨᱮ ᱥᱤᱢᱞᱟᱹᱯᱟᱞ ᱨᱮ ᱦᱩᱭᱱᱟ᱾ ᱟᱨ ᱱᱚᱝᱠᱟ ᱠᱟᱛᱮ ᱚᱱᱟ ᱛᱟᱭᱚᱢ ᱫᱚ ᱟᱨᱚ ᱦᱟᱱᱮ ᱨᱟᱱᱤᱵᱟᱸᱫᱷ ᱨᱮ ᱦᱩᱭᱱᱟ ᱟᱨ ᱥᱤᱢᱞᱟᱹᱯᱟᱞ, ᱵᱟᱨ ᱡᱟᱭᱜᱟ ᱨᱮ ᱦᱩᱭᱱᱟ᱾ ᱩᱱ ᱫᱚ ᱚᱠᱚᱭ ᱚᱠᱚᱭ ᱯᱮ ᱛᱟᱦᱮᱸ ᱠᱟᱱᱟ? ᱟᱨ ᱩᱱ ᱢᱟ, ᱢᱟᱱᱮ, ᱚᱱᱟ ᱠᱮᱢᱯᱮᱱᱤᱝ ᱢᱤᱴᱤᱝ ᱨᱮᱫᱚ ᱤᱧᱤᱧ ᱛᱟᱦᱮᱸᱭᱟ ᱟᱨ ᱥᱩᱵᱤᱱ ᱥᱚᱨᱮᱱ᱾ ᱟᱹᱞᱤᱧ ᱫᱚ ᱞᱮᱛᱟᱲ, ᱟᱨ ᱱᱩᱠᱩ ᱜᱚᱢᱠᱮ ᱠᱚᱫᱚ ᱩᱱᱠᱩ ᱫᱚ ᱚᱠᱛᱚ ᱡᱟᱹᱱᱤᱡ ᱠᱚ ᱛᱟᱦᱮᱸ ᱠᱟᱱᱟ ᱠᱚ, ᱯᱩᱨᱟᱹᱯᱩᱨᱤ ᱫᱚ ᱵᱟᱝᱟ, ᱡᱚᱠᱷᱚᱱ ᱞᱟᱹᱠᱛᱤ ᱡᱟᱹᱱᱤᱡ ᱜᱮ᱾ ᱱᱚᱜᱼᱚᱭ ᱫᱩᱠᱷᱤᱨᱟᱢ ᱦᱟᱸᱥᱫᱟ, ᱦᱮᱸ, ᱱᱩᱠᱩ ᱠᱚᱫᱚ ᱠᱚ ᱯᱩᱨᱟᱹᱭ ᱠᱚ ᱛᱟᱦᱮᱸ ᱠᱟᱱᱟ ᱠᱚ᱾ ᱟᱨᱚ ᱟᱹᱰᱤ ᱩᱛᱟᱹᱨ ᱥᱮᱢᱞᱮᱫ ᱨᱮᱱ ᱜᱚᱢᱠᱮ ᱠᱚ, ᱩᱱᱫᱚ ᱵᱳᱭᱫᱚ ᱥᱚᱨᱮᱱ, ᱠᱩᱥᱚᱞ ᱵᱟᱥᱠᱮ, ᱱᱩᱠᱩ ᱠᱚ ᱡᱷᱚᱛᱚ ᱩᱱᱠᱩ ᱠᱚ ᱛᱟᱦᱮᱸ ᱠᱟᱱᱟ ᱠᱚ᱾ ᱢᱚᱫᱚᱱ ᱢᱳᱦᱚᱱ ᱵᱟᱥᱠᱮ, ᱱᱩᱠᱩ ᱠᱚ ᱚᱱᱟ ᱡᱚᱠᱷᱟᱜ ᱫᱚ ᱮᱠᱵᱟᱨᱮ ᱟᱹᱰᱤ ᱠᱮᱴᱮᱡ, ᱩᱱ ᱫᱚ ᱢᱟᱱᱮ ᱵᱷᱟᱜᱮ ᱥᱮᱢᱞᱮᱫ ᱨᱮᱱᱟᱜ ᱤᱭᱟᱹ ᱫᱚ ᱛᱟᱦᱮᱸ ᱠᱟᱱᱟ, ᱟᱱᱫᱳᱞᱚᱱ ᱚᱱᱟ ᱨᱮᱠᱚ ᱡᱚᱯᱲᱟᱣ ᱠᱚ ᱛᱟᱦᱮᱸ ᱠᱟᱱᱟ ᱠᱚ᱾ ᱟᱨ ᱥᱟᱶᱛᱮ ᱦᱚᱸᱜᱼᱚᱭ ᱡᱮ ᱡᱟᱦᱟᱸ ᱠᱮᱢᱯᱮᱱᱤᱝ ᱠᱚ ᱢᱤᱴᱤᱝ ᱦᱩᱭᱩᱜ ᱠᱟᱱ ᱫᱚ, ᱚᱱᱟ ᱫᱚ ᱥᱮᱢᱞᱮᱫ ᱟᱜ ᱜᱮ ᱤᱭᱟᱹ ᱠᱟᱱᱟ᱾ ᱡᱮᱢᱚᱱ ᱡᱷᱟᱲᱜᱨᱟᱢ ᱨᱮ, ᱚᱸᱰᱮ ᱡᱷᱟᱲᱜᱨᱟᱢ ᱚᱱᱟ ᱢᱮᱫᱤᱱᱯᱩᱨ ᱡᱮᱞᱟ ᱨᱮᱱ ᱠᱟᱹᱢᱤᱭᱟᱹ ᱠᱚ, ᱵᱟᱞᱤᱪᱚᱠ, ᱱᱚᱣᱟ ᱵᱟᱨ ᱡᱟᱭᱜᱟ ᱨᱮ ᱦᱩᱭᱱᱟ᱾ ᱵᱟᱸᱠᱩᱲᱟ ᱡᱮᱞᱟ ᱨᱮ ᱨᱟᱱᱤᱵᱟᱸᱫᱷ ᱟᱨ ᱥᱤᱢᱞᱟᱹᱯᱟᱞ, ᱚᱸᱰᱮ ᱫᱚ ᱵᱟᱸᱠᱩᱲᱟ ᱡᱮᱞᱟ ᱨᱮᱱ ᱠᱟᱹᱢᱤᱭᱟᱹ ᱠᱚ, ᱢᱟᱱᱮ ᱥᱮᱢᱞᱮᱫ ᱟᱜ ᱜᱮ ᱡᱷᱚᱛᱚ ᱜᱮ ᱦᱩᱭᱩᱜᱚᱜ ᱠᱟᱱᱟ ᱟᱨᱠᱤ᱾ ᱟᱨ ᱥᱟᱞᱠᱷᱟᱱ ᱵᱟᱹᱵᱩ ᱫᱟᱨᱟᱭ ᱛᱮ ᱟᱨ ᱱᱚᱣᱟ ᱱᱚᱜᱼᱚ ᱱᱚᱝᱠᱟ ᱚᱱᱟ ᱠᱮᱢᱯᱮᱱ ᱢᱤᱫ ᱥᱚᱯᱛᱟᱦᱚ ᱦᱩᱭᱱᱟ᱾ ᱚᱸᱰᱮ ᱠᱷᱚᱱ ᱯᱩᱨᱩᱞᱤᱭᱟᱹ ᱞᱮ ᱪᱟᱞᱟᱣᱱᱟ, ᱯᱮ ᱢᱟᱦᱟ ᱦᱤᱞᱳᱜ ᱫᱚ ᱯᱩᱨᱩᱞᱤᱭᱟᱹ, ᱯᱩᱨᱩᱞᱤᱭᱟᱹ ᱠᱷᱚᱱ ᱦᱟᱱᱮ ᱵᱚᱨᱫᱷᱚᱢᱟᱱ ᱞᱮ ᱪᱟᱞᱟᱣᱱᱟ, ᱵᱚᱨᱫᱷᱚᱢᱟᱱ, ᱦᱩᱜᱽᱞᱤ᱾ ᱦᱩᱜᱽᱞᱤ ᱨᱮᱫᱚ ᱚᱧᱪᱚᱞ ᱚᱧᱪᱚᱞ ᱚᱱᱠᱟ ᱠᱮᱢᱯᱮᱱᱤᱝ ᱦᱩᱭᱱᱟ, ᱢᱟᱱᱮ ᱵᱷᱳᱴ ᱨᱮ ᱵᱟᱠᱚ ᱠᱮᱢᱯᱮᱱᱤᱝ, ᱚᱱᱠᱟ ᱠᱮᱢᱯᱮᱱᱤᱝ ᱦᱩᱭᱱᱟ᱾ ᱫᱟᱬᱟ ᱫᱟᱬᱟ ᱛᱮ ᱥᱟᱞᱠᱷᱟᱱ ᱵᱟᱹᱵᱩ ᱞᱟᱸᱜᱟ ᱦᱚᱸᱭ ᱞᱟᱸᱜᱟᱭᱮᱱᱟ, ᱟᱹᱲᱤᱥ ᱦᱚᱸᱭ ᱟᱹᱲᱤᱥᱮᱱ ᱜᱮᱭᱟ᱾ ᱦᱚᱲ ᱦᱚᱸ ᱡᱮ ᱱᱚᱜᱼᱚ ᱱᱚᱝᱠᱟ ᱩᱱᱟᱹᱜ ᱤᱭᱟᱹ ᱨᱮᱱᱟᱜ ᱫᱚ ᱵᱟᱝ ᱛᱟᱦᱮᱸ ᱞᱮᱱᱟ, ᱦᱚᱭᱛᱳ ᱯᱟᱹᱰᱩᱣᱟᱹ ᱵᱞᱚᱠ ᱨᱮ ᱢᱤᱫᱴᱟᱹᱝ, ᱚᱱᱮ ᱚᱱᱠᱟ ᱠᱟᱛᱮ ᱵᱞᱚᱠ ᱣᱟᱭᱤᱡ ᱦᱚᱸ ᱡᱩᱫᱤ ᱦᱩᱭ ᱠᱚᱜᱼᱟ ᱵᱷᱟᱜᱮ ᱧᱚᱜ ᱠᱚᱜ ᱜᱮᱭᱟ, ᱢᱮᱱᱠᱷᱟᱱ ᱚᱱᱟ ᱫᱚ ᱮᱠᱵᱟᱨᱮ ᱯᱚᱧᱪᱟᱭᱮᱛ ᱞᱮᱵᱮᱞ ᱦᱟᱹᱨᱤᱡ ᱦᱚᱸ ᱚᱱᱠᱟ ᱦᱚᱸ ᱦᱩᱭᱱᱟ᱾ ᱢᱮᱱᱠᱷᱟᱱ ᱟᱫᱚ ᱦᱚᱲ ᱫᱚ ᱵᱷᱟᱜᱮ ᱜᱮᱠᱚ ᱟᱸᱡᱚᱢ ᱠᱮᱫᱟ ᱠᱚ᱾ ᱵᱚᱨᱫᱷᱚᱢᱟᱱ ᱡᱮᱞᱟ ᱨᱮᱱᱟᱜ ᱫᱚ ᱥᱟᱛᱜᱟᱹᱪᱷᱤ ᱨᱮ ᱦᱩᱭ ᱞᱮᱱᱟ ᱟᱨ ᱵᱚᱨᱫᱷᱚᱢᱟᱱ ᱨᱮ ᱦᱩᱭ ᱞᱮᱱᱟ᱾ ᱟᱨ ᱱᱚᱰᱮ ᱠᱷᱚᱱ ᱟᱞᱮ ᱞᱮ ᱪᱟᱞᱟᱣ ᱮᱱᱟ ᱦᱟᱱᱮ ᱤᱭᱟᱹ, ᱢᱟᱞᱫᱟ ᱞᱮ ᱥᱮᱱ ᱮᱱᱟ᱾ ᱢᱟᱞᱫᱟ ᱠᱷᱚᱱ ᱦᱟᱱᱮ ᱩᱛᱛᱚᱨ ᱫᱤᱱᱟᱡᱽᱯᱩᱨ, ᱢᱟᱱᱮ ᱚᱱᱮ ᱢᱤᱫ ᱥᱚᱯᱛᱟᱦᱚ ᱫᱚ ᱤᱧ ᱟᱨ ᱥᱩᱵᱤᱱ ᱵᱟᱹᱵᱩ ᱫᱚ, ᱟᱹᱞᱤᱧ ᱫᱚ ᱚᱯᱷᱤᱥ ᱴᱚᱯᱷᱤᱥ ᱦᱚᱸ ᱵᱟᱹᱞᱤᱧ ᱚᱯᱷᱤᱥ ᱴᱚᱯᱷᱤᱥ ᱞᱮᱫᱟ, ᱮᱠᱵᱟᱨᱮ ᱵᱤᱱᱟᱹ ᱚᱯᱷᱤᱥ ᱛᱮᱜᱮ᱾ ᱩᱱ ᱫᱚ ᱫᱷᱤᱨᱮᱱᱫᱨᱚᱱᱟᱛᱷ ᱵᱟᱥᱠᱮ ᱩᱱᱠᱩ ᱫᱚ? ᱩᱱᱠᱩ ᱫᱚ ᱮᱴᱟᱜ ᱨᱮᱱ ᱠᱟᱱᱟ ᱠᱚ, ᱥᱮᱢᱞᱮᱫ ᱨᱮᱱ ᱫᱚᱠᱚ ᱵᱟᱝ ᱠᱟᱱᱟ᱾ ᱱᱚᱣᱟ ᱨᱮᱫᱚ ᱵᱟᱠᱚ, ᱢᱟᱱᱮ ᱯᱟᱹᱨᱥᱤ ᱞᱟᱲᱟᱣᱱᱟ ᱨᱮ ᱵᱟᱠᱚ ᱛᱟᱦᱮᱸ ᱠᱟᱱᱟ? ᱩᱱᱠᱩᱣᱟᱜ ᱫᱚ ᱠᱳᱱᱳ ᱤᱭᱟᱹ ᱜᱮ ᱵᱟᱹᱱᱩᱜᱼᱟ, ᱚᱥᱛᱤᱛᱛᱚ ᱜᱮ ᱩᱱᱠᱩ ᱫᱚ ᱵᱟᱹᱱᱩᱜ ᱠᱚᱣᱟ ᱟᱨᱠᱤ᱾ ᱟᱫᱚ ᱛᱟᱦᱞᱮ ᱱᱚᱜᱼᱚ ᱱᱚᱝᱠᱟ ᱡᱚᱠᱷᱚᱱ ᱚᱱᱟ 25 ᱛᱟᱹᱨᱤᱠᱷ, 25 ᱥᱮᱯᱴᱮᱢᱵᱚᱨ ᱠᱮᱢᱯᱮᱱᱤᱝ ᱵᱟᱠᱷᱨᱟ ᱛᱮ ᱩᱱᱟᱹᱜ ᱢᱤᱴᱤᱝ ᱠᱚ ᱦᱩᱭᱱᱟ, ᱢᱤᱴᱤᱝ ᱦᱩᱭᱱᱟ, ᱛᱚᱵᱮ ᱜᱷᱮᱨᱟᱣ ᱦᱚᱸ ᱚᱱᱠᱟ ᱜᱮ ᱯᱚᱪᱷᱤᱢ ᱵᱟᱝᱞᱟ ᱨᱮᱫᱚ 18ᱴᱤ ᱡᱟᱭᱜᱟ ᱨᱮ, ᱡᱷᱚᱛᱚ ᱛᱮ 23ᱴᱤ ᱡᱟᱭᱜᱟ ᱨᱮ, ᱡᱷᱟᱲᱠᱷᱚᱸᱰ, ᱩᱲᱤᱥᱥᱟ ᱟᱨ ᱵᱟᱝᱞᱟ, ᱱᱚᱣᱟ ᱯᱮᱭᱟ ᱵᱷᱤᱛᱨᱤ ᱨᱮ, ᱢᱟᱱᱮ 23ᱴᱤ ᱡᱟᱭᱜᱟ ᱨᱮ ᱜᱷᱮᱨᱟᱣ ᱦᱩᱭ ᱞᱮᱱᱟ, ᱚᱱᱟ ᱵᱷᱤᱛᱨᱤ ᱨᱮᱫᱚ 18ᱴᱤ ᱜᱮ ᱯᱚᱪᱷᱤᱢ ᱵᱟᱝᱞᱟ ᱨᱮ ᱜᱷᱮᱨᱟᱣ ᱦᱩᱭ ᱟᱠᱟᱱᱟ᱾ ᱡᱮᱢᱚᱱ ᱵᱟᱞᱤ ᱪᱚᱠ ᱨᱮ ᱦᱩᱭ ᱟᱠᱟᱱᱟ, ᱡᱷᱟᱲᱜᱨᱟᱢ ᱨᱮ ᱦᱩᱭ ᱟᱠᱟᱱᱟ, ᱵᱟᱸᱠᱩᱲᱟ ᱨᱮ ᱦᱩᱭ ᱟᱠᱟᱱᱟ, ᱯᱩᱨᱩᱞᱤᱭᱟᱹ, ᱚᱠᱟᱨᱮ ᱵᱟᱝ ᱦᱩᱭ ᱟᱠᱟᱱᱟ, ᱢᱟᱱᱮ ᱩᱱᱟᱹᱜ ᱡᱟᱭᱜᱟ ᱨᱮ ᱚᱱᱟ ᱜᱷᱮᱨᱟᱣ ᱦᱩᱭ ᱟᱠᱟᱱᱟ᱾ ᱚᱱᱟᱜᱮ ᱟᱹᱰᱤ ᱟᱹᱰᱤ ᱢᱟᱱᱮ ᱥᱟᱨ ᱥᱟᱹᱜᱩᱱ ᱫᱚ ᱟᱨᱠᱤ, ᱡᱮ ᱱᱚᱜᱼᱚᱭ ᱡᱮ ᱦᱚᱲᱟᱜ ᱢᱤᱫᱴᱟᱝ ᱤᱭᱟᱹ ᱢᱮᱱᱟᱜᱼᱟ, ᱢᱟᱱᱮ ᱱᱚᱣᱟ ᱯᱟᱹᱨᱥᱤ ᱟᱱᱫᱳᱞᱚᱱ ᱨᱮ ᱢᱤᱫᱴᱤᱡ ᱦᱚᱲ ᱩᱱᱟᱹᱜ ᱠᱚ ᱞᱟᱦᱟ ᱦᱮᱡ ᱫᱟᱲᱮ, ᱚᱱᱟ ᱛᱮᱜᱮ ᱚᱱᱟ ᱨᱮᱞ ᱜᱷᱮᱨᱟᱣ ᱚᱱᱟ ᱠᱚ ᱥᱟᱨ ᱥᱟᱹᱜᱩᱱ ᱟᱠᱟᱫᱟ᱾ ᱤᱱᱟᱹ ᱛᱟᱭᱚᱢ ᱟᱨᱚ ᱨᱮᱞ ᱜᱷᱮᱨᱟᱣ ᱦᱩᱭᱱᱟ, ᱫᱚᱥᱟᱨ ᱫᱷᱟᱣ ᱚᱱᱟ ᱫᱚ 8ᱭ ᱱᱚᱵᱷᱮᱢᱵᱚᱨ ᱜᱷᱮᱨᱟᱣ ᱦᱩᱭ ᱞᱮᱱᱟ᱾ ᱚᱠᱟ ᱥᱟᱞ? ᱚᱱᱟ ᱤᱱᱟᱹ ᱨᱮᱜᱮ 2000 ᱥᱟᱞ ᱨᱮᱱᱟᱜ ᱤᱭᱟᱹ ᱨᱮᱜᱮ᱾ ᱟᱫᱚ ᱚᱱᱟ 8ᱭ ᱱᱚᱵᱷᱮᱢᱵᱚᱨ ᱨᱮᱫᱚ ᱤᱧ ᱯᱟᱹᱭᱞᱟᱹ ᱜᱷᱮᱨᱟᱣ ᱨᱮᱫᱚ ᱵᱟᱸᱠᱩᱲᱟ ᱨᱤᱧ ᱛᱟᱦᱮᱸ ᱞᱮᱱᱟ, ᱟᱨ ᱫᱚᱥᱟᱨ ᱜᱷᱮᱨᱟᱣ ᱨᱮᱫᱚ ᱵᱟᱞᱤ ᱪᱚᱠ ᱨᱮ, ᱵᱟᱞᱤ ᱪᱚᱠ ᱨᱮ ᱚᱸᱰᱮ ᱩᱱ ᱛᱮᱫᱚ ᱱᱩᱠᱩ, ᱡᱚᱠᱷᱚᱱ ᱚᱱᱟ ᱜᱷᱮᱨᱟᱣ ᱦᱩᱭᱩᱜᱼᱟ, ᱩᱱ ᱛᱮᱫᱚ ᱯᱩᱞᱤᱥ ᱦᱚᱸ ᱠᱟᱹᱡ ᱠᱚ, ᱩᱱᱠᱩ ᱨᱮᱞ ᱯᱩᱞᱤᱥ ᱠᱚᱦᱚᱸ ᱵᱷᱟᱜᱮ ᱜᱮ ᱫᱤᱞ ᱫᱟᱲᱮ ᱠᱚ ᱧᱟᱢ ᱠᱮᱫᱟ᱾ ᱢᱮᱱᱠᱷᱟᱱ ᱮᱱ ᱦᱤᱞᱳᱜ ᱫᱚ ᱵᱟᱝ ᱠᱚ ᱜᱷᱮᱨᱟᱣ ᱦᱚᱪᱚᱣᱟᱜ ᱞᱮᱭᱟ᱾ ᱟᱞᱮ ᱢᱟ ᱩᱱᱠᱩ ᱯᱩᱞᱤᱥ ᱠᱚ ᱥᱟᱵ ᱠᱮᱫ ᱞᱮᱭᱟ, ᱦᱟᱱᱮ ᱯᱟᱸᱥᱠᱩᱲᱟᱹ ᱠᱚ ᱤᱫᱤ ᱠᱮᱫ ᱞᱮᱭᱟ, ᱚᱸᱰᱮ ᱠᱷᱚᱱᱟᱜ ᱛᱩᱢᱞᱩᱠ ᱠᱳᱨᱴ ᱠᱷᱚᱱ ᱠᱚ ᱪᱷᱟᱲᱟᱣ ᱟᱹᱜᱩ ᱠᱟᱜ ᱞᱮᱭᱟ᱾ ᱟᱢ ᱯᱩᱞᱤᱥ ᱠᱚ ᱥᱟᱵ ᱞᱮᱫ ᱢᱮᱭᱟ? ᱩᱱᱠᱩ ᱨᱮᱞ ᱵᱷᱟᱥᱟ ᱟᱱᱫᱳᱞᱚᱱ ᱨᱮ ᱤᱧ ᱦᱚᱸ ᱡᱮᱞ ᱫᱚᱧ ᱠᱷᱟᱴᱟᱣ ᱟᱠᱟᱱ ᱜᱮᱭᱟ ᱢᱤᱫ ᱫᱤᱱ᱾ ᱟᱫᱚ ᱢᱤᱫ ᱫᱤᱱ ᱡᱮᱞ ᱠᱷᱟᱴᱟᱣ ᱫᱚ ᱵᱟᱝ, ᱯᱩᱞᱤᱥ ᱴᱷᱮᱱ ᱜᱮᱞᱮ ᱛᱟᱦᱮᱸ ᱠᱟᱱᱟ᱾ ᱦᱮᱸ, ᱩᱱᱠᱩ ᱜᱮᱠᱚ ᱵᱮᱵᱚᱥᱛᱷᱟ ᱠᱮᱫᱟ ᱡᱚᱢᱟᱜ ᱧᱩᱣᱟᱜ, ᱟᱨ ᱟᱞᱮ ᱢᱟ ᱡᱟᱦᱟᱱ ᱠᱚᱫᱚᱞᱮ ᱵᱟᱝ ᱠᱟᱱᱟ ᱛᱚ, ᱟᱨ ᱵᱷᱟᱥᱟ ᱟᱱᱫᱳᱞᱚᱱ ᱨᱮᱱ ᱦᱚᱲ ᱠᱟᱱᱟᱞᱮ᱾ ᱟᱨ ᱡᱟᱭᱦᱳᱠ, ᱚᱱᱠᱟ ᱠᱟᱛᱮ ᱦᱟᱱᱮ ᱛᱩᱢᱞᱩᱠ ᱠᱷᱚᱱ ᱠᱚ ᱪᱷᱟᱲᱟᱣ ᱟᱹᱜᱩ ᱠᱮᱫ ᱞᱮᱭᱟ ᱠᱚ᱾ ᱚᱱᱮ ᱩᱱ ᱡᱚᱠᱷᱟ ᱪᱷᱟᱲᱟᱣ ᱠᱚ ᱦᱮᱡᱼᱟ ᱫᱩᱠᱷᱤᱨᱟᱢ ᱦᱟᱸᱥᱫᱟ, ᱠᱩᱥᱟᱹᱞ ᱵᱟᱥᱠᱮ, ᱢᱚᱫᱚᱱ ᱵᱟᱥᱠᱮ, ᱠᱟᱸᱵᱮ ᱥᱚᱨᱮᱱ, ᱠᱟᱸᱵᱮ ᱵᱟᱥᱠᱮ, ᱱᱚᱝᱠᱟᱱ ᱠᱚ ᱟᱹᱰᱤ ᱩᱛᱟᱹᱨ ᱜᱚᱢᱠᱮ ᱠᱚ 7-8 ᱡᱚᱱ ᱠᱚ ᱦᱮᱡᱼᱟ᱾ ᱟᱨ ᱦᱟᱱᱟ ᱢᱤᱫ ᱜᱷᱟᱹᱲᱤ ᱜᱮ ᱩᱱᱠᱩ ᱠᱚ ᱧᱤᱫᱟᱹ ᱜᱮᱠᱚ ᱦᱮᱡ ᱟᱠᱟᱱᱟ ᱠᱚ᱾ ᱥᱩᱵᱳᱫᱷ ᱦᱟᱸᱥᱫᱟ ᱵᱟᱭ ᱦᱮᱡ ᱠᱟᱱᱟ? ᱵᱟᱝ, ᱩᱱ ᱫᱚ ᱵᱟᱭ ᱛᱟᱦᱮᱸᱭᱟ ᱩᱱᱤ ᱫᱚ᱾ ᱱᱩᱠᱩ ᱜᱚᱢᱠᱮ ᱠᱚ ᱛᱟᱦᱮᱸᱭᱟᱠᱚ᱾ ᱟᱫᱚ ᱛᱟᱦᱞᱮ ᱢᱤᱫ ᱜᱷᱟᱹᱲᱤ ᱜᱮ ᱧᱮᱯᱮᱞ ᱵᱟᱲᱟ ᱠᱟᱛᱮᱫ ᱜᱮ ᱩᱱᱠᱩ ᱫᱚ ᱯᱟᱸᱥᱠᱩᱲᱟᱹ ᱨᱮᱜᱮ ᱢᱤᱫᱴᱮᱱ ᱩᱯᱨᱩᱢ ᱚᱲᱟᱜ ᱨᱮᱜᱮ ᱠᱚ ᱛᱟᱦᱮᱸᱭᱮᱱᱟ ᱠᱚ᱾ ᱫᱚᱥᱟᱨ ᱦᱤᱞᱳᱜ ᱥᱮᱛᱟᱜ ᱨᱮ ᱟᱞᱮ ᱦᱚᱸ ᱯᱩᱞᱤᱥ ᱠᱚ ᱤᱫᱤ ᱠᱮᱫ ᱞᱮᱭᱟ ᱟᱨ ᱦᱟᱱᱮ ᱤᱭᱟᱹ ᱠᱷᱚᱱ ᱠᱚ ᱛᱩᱢᱞᱩᱠ ᱠᱷᱚᱱ ᱠᱚ ᱪᱷᱟᱲᱟᱣ ᱟᱹᱜᱩ ᱠᱮᱫ ᱞᱮᱭᱟ᱾ ᱚᱸᱰᱮ ᱫᱚ ᱤᱧᱤᱧ ᱛᱟᱦᱮᱸᱭᱟ ᱟᱨ ᱱᱩᱭ ᱱᱚᱜᱮᱱᱫᱨᱚᱱᱟᱛᱷ ᱦᱮᱢᱵᱨᱚᱢ, ᱩᱱᱤ ᱨᱮᱱ ᱵᱟᱞᱤᱪᱚᱠ ᱪᱟᱸᱜᱟ ᱨᱮᱱ, ᱢᱟᱱᱮ ᱡᱷᱚᱛᱚ ᱛᱮ ᱟᱞᱮ 18 ᱡᱚᱱ ᱚᱸᱰᱮ ᱞᱮ ᱪᱟᱞᱟᱣᱟ᱾ ᱚᱱᱟ ᱤᱭᱟᱹᱨᱮ, ᱨᱮᱞ ᱠᱟᱥᱴᱩ ᱚᱱᱟ ᱤᱭᱟᱹᱨᱮ, ᱠᱳᱨᱴ ᱨᱮ ᱚᱸᱰᱮ ᱨᱟᱠᱟᱵ ᱠᱟᱛᱮ ᱟᱞᱮ ᱠᱚ ᱟᱹᱜᱩ ᱠᱮᱫ ᱞᱮᱭᱟ᱾ ᱟᱨ ᱮᱴᱟᱜ ᱦᱚᱲᱟᱜ ᱧᱩᱛᱩᱢ ᱫᱚ ᱚᱱᱠᱟ ᱫᱚ ᱵᱟᱹᱧ ᱵᱟᱲᱟᱭᱟ, ᱱᱚᱜᱮᱱ ᱵᱟᱹᱵᱩ ᱫᱚᱭ ᱞᱟᱹᱭ ᱫᱟᱲᱮᱭᱟᱜᱼᱟᱭ᱾ ᱵᱟᱞᱤᱪᱚᱠ ᱨᱤᱱᱤᱡ ᱱᱚᱜᱮᱱ ᱦᱮᱢᱵᱨᱚᱢ᱾ ᱟᱫᱚ ᱦᱮᱸᱜᱼᱮ ᱱᱤᱝᱠᱟᱹᱱᱟᱜ ᱠᱟᱛᱷᱟ ᱱᱚᱜᱼᱚ ᱱᱚᱣᱟ᱾ ᱛᱟᱦᱞᱮ ᱮᱱᱮ ᱚᱱᱠᱟᱱᱟᱜ ᱟᱱᱫᱳᱞᱚᱱ, ᱟᱨ ᱤᱱᱟᱹ ᱚᱠᱛᱮ ᱜᱮ 2001 ᱥᱟᱞ ᱨᱮ, ᱟᱨ ᱚᱱᱮ ᱥᱮᱨᱢᱟ ᱥᱮᱨᱢᱟ ᱜᱮ ᱤᱭᱟᱹ ᱫᱚ ᱠᱳᱞᱠᱟᱛᱟ ᱦᱩᱞᱥᱟᱹᱭ ᱫᱚ ᱦᱩᱭᱩᱜ ᱛᱟᱦᱮᱸ ᱠᱟᱱᱟ᱾ ᱠᱳᱞᱠᱟᱛᱟ ᱦᱩᱞᱥᱟᱹᱭ, ᱚᱱᱟᱨᱮ ᱵᱮᱯᱚᱠ ᱦᱚᱲ ᱠᱚ ᱦᱮᱡ ᱟᱠᱟᱱᱟ ᱠᱚ᱾ ᱠᱳᱞᱠᱟᱛᱟ ᱦᱩᱞᱥᱟᱹᱭ ᱨᱮ ᱧᱮᱞ ᱟᱠᱟᱱᱟ ᱩᱱᱤ ᱱᱩᱭ ᱚᱢᱤᱛᱟᱵᱷ ᱞᱟᱞᱟ ᱵᱤᱪᱟᱹᱨᱤᱭᱟᱹ, ᱩᱱᱤ ᱦᱚᱸ ᱟᱵᱚᱱᱟᱜ ᱥᱮᱢᱞᱮᱫ ᱨᱮᱱᱟᱜ ᱚᱱᱟ ᱤᱭᱟᱹᱨᱮ ᱩᱱᱤ ᱟᱴᱠᱟᱣ ᱯᱟᱲᱟᱣ ᱞᱮᱱᱟ᱾ ᱢᱟᱱᱮ ᱚᱱᱟ ᱤᱭᱟᱹᱨᱮ, ᱚᱱᱟ ᱦᱩᱞᱥᱟᱹᱭ ᱨᱮ, ᱥᱮᱢᱞᱮᱫ ᱟᱜ ᱦᱩᱞᱥᱟᱹᱭ ᱨᱮ ᱩᱱᱤ ᱟᱴᱠᱟᱣ ᱯᱟᱲᱟᱣ ᱞᱮᱱᱟ᱾ ᱚᱱᱟᱛᱮ ᱩᱱᱤ ᱠᱳᱨᱴ ᱨᱮ ᱥᱮᱱ ᱠᱟᱛᱮᱫ ᱜᱮ ᱥᱩᱳ ᱢᱳᱴᱳ ᱢᱟᱢᱞᱟ ᱢᱤᱫᱴᱟᱝ ᱮ ᱤᱭᱟᱹ ᱠᱮᱫᱟ ᱟᱨ ᱚᱱᱟᱭ ᱜᱚᱴᱟ ᱞᱮᱫᱟ ᱡᱮ ᱩᱪᱷᱟᱹᱱ ᱞᱮᱫᱟᱭ ᱚᱯᱷᱤᱥ ᱫᱤᱱ ᱨᱮ ᱠᱳᱞᱠᱟᱛᱟ ᱨᱮ ᱦᱩᱞᱥᱟᱹᱭ, ᱢᱤᱴᱤᱝ ᱢᱤᱪᱷᱤᱞ ᱚᱱᱟ ᱠᱚ ᱵᱚᱱᱫᱚ ᱛᱟᱦᱮᱱᱟ᱾ ᱢᱮᱱᱠᱷᱟᱱ ᱢᱟᱱᱟ ᱞᱮᱫᱟ ᱠᱚ᱾ ᱟᱵᱚ ᱥᱮᱢᱞᱮᱫᱟᱜ ᱤᱭᱟᱹ ᱢᱟ ᱛᱟᱦᱮᱱ ᱜᱮ, ᱡᱚᱛᱚ ᱦᱚᱲᱟᱜ ᱢᱤᱴᱤᱝ ᱜᱮ ᱦᱩᱭᱩᱜ ᱠᱟᱱᱟ, ᱚᱠᱚᱭ ᱦᱚᱸ ᱵᱟᱠᱚ ᱚᱱᱟ ᱢᱮᱱ ᱠᱮᱫ ᱨᱮᱦᱚᱸ, ᱦᱮᱸ, ᱟᱫᱚ ᱱᱩᱠᱩ ᱱᱚᱣᱟ ᱨᱮ ᱨᱟᱡᱽᱟᱹᱨᱤ ᱫᱚᱞ ᱠᱚᱦᱚᱸ ᱠᱟᱹᱡ ᱤᱭᱟᱹ ᱠᱚ ᱧᱟᱢ ᱟᱱᱟ ᱠᱚ, ᱩᱱᱠᱩ ᱦᱚᱸᱠᱚ ᱵᱟᱠᱚ ᱢᱟᱱᱟᱣ ᱞᱮᱫ ᱛᱟᱭᱟ ᱠᱚ᱾ ᱦᱮᱸ, ᱚᱠᱚᱭ ᱠᱚ ᱵᱟᱠᱚ ᱢᱟᱱᱟᱣ ᱞᱮᱫᱟ ᱩᱱᱠᱩ ᱧᱩᱛᱩᱢ ᱛᱮ ᱦᱟᱱᱟ ᱮᱨᱮᱥᱴ ᱵᱟᱲᱟ ᱠᱮᱫ ᱠᱚᱣᱟ ᱠᱚ, ᱚᱱᱠᱟᱱᱟᱜ ᱜᱷᱚᱴᱚᱱ ᱠᱚᱦᱚᱸ ᱦᱩᱭᱱᱟ᱾ ᱟᱨ ᱜᱚᱢᱠᱮ, ᱩᱱᱠᱩ ᱨᱟᱡᱽᱟᱹᱨᱤ ᱫᱚᱞ ᱨᱮᱱ ᱜᱚᱢᱠᱮ ᱠᱚ ᱩᱱᱠᱩ ᱫᱚᱠᱚ ᱟᱲᱟᱜ ᱠᱮᱫ ᱠᱚᱣᱟ ᱠᱚ᱾ ᱦᱮᱸ, ᱟᱨ ᱦᱮᱸ ᱱᱤᱝᱠᱟᱹᱱᱟᱜ ᱠᱟᱛᱷᱟ᱾ ᱟᱫᱚ ᱟᱨ ᱮᱱᱮ ᱤᱱᱟᱹ ᱡᱚᱠᱷᱟ ᱨᱮᱜᱮ ᱡᱮᱢᱚᱱ ᱚᱱᱟ ᱯᱩᱨᱩᱞᱤᱭᱟᱹ 2001 ᱥᱟᱞ ᱨᱮ, 2001 ᱥᱟᱞ ᱨᱮ, 2001 ᱨᱮ ᱚᱱᱟ ᱯᱩᱨᱩᱞᱤᱭᱟᱹ ᱨᱮᱱᱟᱜ ᱯᱚᱧᱪᱚᱠᱳᱴ, ᱚᱸᱰᱮ ᱯᱚᱧᱪᱚᱠᱳᱴ ᱨᱮ ᱚᱱᱟ ᱥᱤᱢᱞᱮᱫᱟᱜ ᱢᱤᱫᱩᱱ ᱦᱩᱭ ᱞᱮᱱ ᱛᱟᱦᱮᱸᱫ᱾ ᱚᱸᱰᱮ ᱚᱱᱟ ᱢᱤᱫᱩᱱ ᱨᱮ ᱢᱟᱨᱟᱝ ᱯᱮᱲᱟ ᱞᱮᱠᱟᱛᱮ ᱱᱩᱭ ᱡᱷᱟᱲᱠᱷᱚᱸᱰ ᱨᱮᱱ ᱢᱩᱠᱠᱷᱚᱢᱚᱱᱛᱨᱤ ᱵᱟᱵᱩᱞᱟᱞ ᱢᱟᱨᱟᱱᱰᱤ ᱩᱱᱤ ᱱᱮᱣᱛᱟᱭ ᱛᱟᱦᱮᱸ ᱞᱮᱱᱟ᱾ ᱟᱨ ᱥᱟᱶᱛᱮ ᱥᱟᱞᱠᱷᱟᱱ ᱢᱩᱨᱢᱩ᱾ ᱟᱨ 2001 ᱥᱟᱞ ᱨᱮ ᱯᱚᱧᱪᱚᱠᱳᱴ, ᱯᱩᱨᱩᱞᱤᱭᱟᱹ ᱡᱮᱞᱟ ᱨᱮᱱᱟᱜ ᱯᱚᱧᱪᱚᱠᱳᱴ ᱨᱮ ᱚᱸᱰᱮ ᱢᱤᱫᱩᱱ ᱦᱩᱭᱱᱟ ᱥᱤᱢᱞᱮᱫᱟᱜ᱾ ᱚᱸᱰᱮ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱯᱚᱱᱚᱛ ᱨᱮᱱ ᱢᱩᱠᱠᱷᱚᱢᱚᱱᱛᱨᱤ ᱵᱟᱵᱩᱞᱟᱞ ᱢᱟᱨᱟᱱᱰᱤ ᱩᱱᱤ ᱱᱮᱣᱛᱟ ᱦᱩᱭ ᱞᱮᱱᱟ᱾ ᱟᱫᱚ ᱟᱨ ᱥᱟᱞᱠᱷᱟᱱ ᱢᱩᱨᱢᱩ ᱢᱟ ᱢᱮᱱᱟᱭ ᱜᱮ᱾ ᱛᱟᱦᱞᱮ ᱤᱱᱟᱹ ᱦᱩᱭᱱᱟ᱾ ᱟᱨ ᱚᱸᱰᱮ ᱱᱮᱣᱛᱟ ᱦᱩᱭ ᱞᱮᱱ ᱛᱟᱦᱮᱸᱫ ᱱᱩᱭ ᱯᱚᱪᱷᱤᱢ ᱵᱟᱝᱞᱟ ᱨᱮᱱ ᱚᱱᱟ ᱵᱟᱸᱠᱩᱲᱟ ᱨᱮᱱ MP ᱱᱩᱭ ᱵᱟᱥᱩᱫᱮᱵ ᱟᱪᱟᱨᱭᱟ᱾ ᱟᱫᱚ ᱱᱩᱠᱩ ᱦᱚᱸ, ᱱᱩᱭ ᱦᱚᱸ ᱞᱟᱦᱟ ᱫᱚ ᱱᱮᱣᱛᱟ ᱪᱤᱴᱷᱤ ᱮᱢᱮᱱ ᱠᱷᱟᱱ ᱟᱫᱚ ᱩᱱᱤ ᱦᱚᱸ ᱞᱟᱦᱟ ᱫᱚ ᱵᱟᱝ ᱦᱤᱡᱩᱜ ᱦᱚᱲᱮ ᱛᱟᱦᱮᱸ ᱞᱮᱱᱟ᱾ ᱢᱮᱱᱠᱷᱟᱱ ᱡᱚᱠᱷᱚᱱ ᱠᱚ ᱵᱟᱲᱟᱭ ᱠᱮᱫᱟ ᱡᱮ, ᱜᱚᱴᱟ ᱡᱮᱞᱟ ᱡᱚᱠᱷᱚᱱ ᱜᱮ ᱯᱟᱥᱱᱟᱣ ᱮᱱᱟ ᱯᱳᱥᱴᱟᱨᱤᱝ ᱠᱚᱛᱮ, ᱦᱟᱱᱟ ᱱᱟᱣᱟ ᱠᱚᱛᱮ, ᱩᱱᱫᱚ ᱚᱸᱰᱮ ᱯᱩᱨᱩᱞᱤᱭᱟᱹ ᱡᱮᱞᱟ ᱨᱮ ᱵᱷᱟᱜᱮ ᱠᱟᱹᱢᱤ ᱠᱟᱱ ᱛᱟᱦᱮᱸᱫ ᱮ, ᱧᱩᱛᱩᱢ ᱤᱧ ᱦᱤᱲᱤᱧᱮᱫ ᱛᱟᱭᱟ᱾ ᱱᱤᱛᱚᱜ ᱫᱚ ᱩᱱᱤ ᱜᱚᱢᱠᱮ ᱵᱟᱹᱱᱩᱜ ᱜᱮᱭᱟ, ᱪᱟᱨᱢᱟᱨᱟᱭ ᱧᱟᱢ ᱢᱟ᱾ ᱟᱫᱚ ᱛᱟᱦᱞᱮ ᱩᱱᱤ ᱠᱟᱹᱢᱤ ᱠᱟᱱ ᱛᱟᱦᱮᱸᱫ ᱮ᱾ ᱟᱫᱚ ᱵᱷᱟᱜᱮ ᱜᱮ ᱡᱚᱠᱷᱚᱱ ᱯᱟᱥᱱᱟᱣ ᱮᱱᱟ, ᱡᱚᱠᱷᱚᱱ ᱠᱚ ᱵᱟᱲᱟᱭ ᱠᱮᱫᱟ ᱫᱚᱢᱮ ᱦᱚᱲ ᱠᱚ ᱦᱤᱡᱩᱜᱼᱟ, ᱟᱫᱚ ᱥᱤᱢᱞᱮᱫᱟᱜ ᱢᱤᱫᱩᱱ ᱵᱟᱨ ᱫᱤᱱ ᱫᱷᱚᱨᱮ ᱦᱩᱭᱩᱜᱼᱟ ᱛᱚ, ᱢᱤᱫ ᱫᱤᱱ ᱫᱚ ᱢᱟᱲᱛᱮ ᱢᱤᱫᱩᱱ ᱟᱨ ᱫᱚᱥᱟᱨ ᱦᱤᱞᱳᱜ ᱫᱚ ᱫᱮᱥ ᱢᱤᱫᱩᱱ᱾ ᱟᱫᱚ ᱵᱟᱥᱩᱫᱮᱵ ᱟᱪᱟᱨᱭᱟ ᱫᱚ ᱩᱱᱤ ᱫᱚ ᱚᱱᱟ ᱢᱟᱲᱛᱮ ᱢᱤᱫᱩᱱ ᱨᱮᱜᱮ ᱟᱹᱭᱩᱵ ᱵᱮᱲᱟ ᱩᱱᱤ ᱥᱮᱴᱮᱨ ᱮᱱᱟ᱾ ᱵᱟᱝ ᱦᱤᱡᱩᱜ ᱦᱚᱲ, ᱢᱮᱱᱠᱷᱟᱱ ᱱᱚᱜᱼᱚᱭ ᱡᱮ ᱫᱤᱥᱩᱣᱟᱹ ᱠᱚ ᱩᱱᱟᱹᱜ ᱠᱚ ᱦᱤᱡᱩᱜ ᱠᱟᱱᱟ, ᱱᱚᱣᱟ ᱨᱮᱱᱟᱜ ᱤᱭᱟᱹ ᱞᱮᱠᱟᱛᱮ ᱩᱱᱤ ᱥᱮᱴᱮᱨ ᱮᱱᱟᱭ᱾ ᱛᱟᱦᱞᱮ ᱥᱮᱴᱮᱨᱮᱱ ᱠᱷᱟᱱᱮ ᱟᱫᱚ ᱛᱟᱦᱞᱮ ᱩᱱᱤ ᱦᱚᱸ ᱟᱭᱟᱜ ᱠᱟᱛᱷᱟᱭ ᱢᱮᱱ ᱠᱮᱫᱟᱭ᱾ ᱟᱨ ᱱᱟᱛᱮ ᱵᱟᱵᱩᱞᱟᱞ ᱢᱟᱨᱟᱱᱰᱤ ᱟᱨ ᱥᱟᱞᱠᱷᱟᱱ ᱢᱩᱨᱢᱩ ᱦᱚᱸ ᱟᱹᱠᱤᱱᱟᱜ ᱠᱟᱛᱷᱟ, ᱯᱟᱹᱨᱥᱤ ᱞᱟᱲᱟᱣᱱᱟ ᱨᱮᱱᱟᱜ ᱠᱟᱛᱷᱟ ᱠᱤᱱ ᱢᱮᱱ ᱠᱮᱫᱟ ᱠᱤᱱ᱾ ᱟᱫᱚ ᱱᱚᱜᱼᱚ ᱱᱟ ᱜᱷᱚᱴᱚᱱ ᱠᱚ ᱛᱟᱭᱚᱢ ᱜᱮ ᱢᱮᱱᱠᱷᱟᱱ ᱦᱟᱱᱮ ᱢᱮᱱ ᱞᱮᱱ ᱛᱟᱦᱮᱸᱫ ᱫᱚ, ᱟᱫᱚ ᱥᱟᱞᱠᱷᱟᱱ ᱵᱟᱹᱵᱩ ᱫᱚ ᱩᱱᱤ ᱫᱚ ᱚᱱᱟ ᱨᱟᱡᱽ ᱟᱹᱨᱤ ᱥᱮᱱᱟᱜ ᱠᱟᱛᱷᱟ ᱟᱫᱚᱭ, ᱚᱱᱟ ᱢᱤᱫᱩᱱ ᱛᱟᱭᱚᱢ ᱨᱟᱡᱽ ᱟᱹᱨᱤ ᱥᱮᱱᱟᱜ ᱠᱟᱛᱷᱟ ᱠᱚᱭ ᱟᱫᱚᱭ ᱢᱮᱱ ᱠᱮᱫᱟ᱾ ᱞᱟᱹᱭᱫᱟ, ᱥᱮᱢᱞᱮᱫ ᱡᱩᱫᱤ ᱨᱟᱡᱽ ᱟᱹᱨᱤ ᱠᱮᱭᱟ, ᱢᱮᱱᱫᱚ ᱩᱱᱤ ᱧᱮᱞ ᱟᱠᱟᱫ ᱠᱚᱣᱟᱭ, ᱢᱟᱱᱮ ᱚᱱᱟ ᱠᱚᱨᱮ ᱦᱚᱲᱮ ᱧᱮᱞ ᱟᱠᱟᱫ ᱠᱚᱣᱟ, ᱠᱳᱞᱠᱟᱛᱟ ᱦᱩᱞᱥᱟᱹᱭ ᱨᱮ ᱦᱚᱲᱮ ᱧᱮᱞ ᱟᱠᱟᱫ ᱠᱚᱣᱟ, ᱞᱟᱠᱷ ᱞᱟᱠᱷ ᱦᱚᱲ ᱠᱚ ᱡᱟᱣᱨᱟᱜ ᱠᱟᱱᱟ ᱠᱚ᱾ ᱟᱫᱚ ᱩᱱᱨᱮ ᱵᱩᱡᱽ ᱞᱮᱫᱟᱭ ᱡᱮ ᱱᱩᱠᱩ ᱡᱩᱫᱤ ᱟᱥᱮᱠᱟ ᱢᱮᱱᱫᱚ ᱥᱮᱢᱞᱮᱫ ᱡᱩᱫᱤ ᱨᱟᱡᱽ ᱟᱹᱨᱤᱭᱟ, ᱛᱟᱦᱞᱮ ᱱᱩᱠᱩ ᱜᱮ ᱢᱟᱱᱮ ᱤᱭᱟᱹ ᱠᱚ, ᱢᱤᱫ ᱵᱟᱨ ᱮᱢᱮᱞᱮ ᱠᱚ ᱛᱤᱸᱜᱩ ᱫᱟᱲᱮᱭᱟᱠᱚᱣᱟ᱾ ᱟᱨ ᱚᱱᱟ ᱡᱩᱫᱤ ᱦᱩᱭᱩᱜᱼᱟ, ᱛᱟᱦᱞᱮ ᱢᱤᱫᱴᱤᱡ ᱟᱱᱫᱳᱞᱚᱱ ᱤᱭᱟᱹ ᱫᱚ ᱡᱳᱨᱫᱟᱨ ᱤᱭᱟᱹ ᱫᱚ ᱦᱩᱭᱩᱜ ᱜᱮᱭᱟ᱾ ᱢᱮᱱᱠᱷᱟᱱ ᱱᱚᱣᱟ ᱫᱚ ᱩᱱᱤ ᱫᱚ ᱵᱟᱭ ᱵᱩᱡᱽ ᱟᱠᱟᱫᱟ᱾ ᱥᱮᱢᱞᱮᱫ ᱨᱮᱫᱚ, ᱚᱸᱰᱮ ᱫᱚ ᱱᱚᱣᱟ ᱥᱮᱢᱞᱮᱫ ᱫᱚ ᱢᱤᱫᱴᱤᱡ ᱱᱚᱱ ᱯᱚᱞᱤᱴᱤᱠᱮᱞ ᱥᱚᱝᱜᱚᱴᱷᱚᱱ ᱠᱟᱱᱟ᱾ ᱢᱮᱱᱫᱚ ᱱᱩᱭ ᱫᱚ ᱚᱠᱚᱭ ᱪᱷᱟᱛᱟ ᱩᱢᱩᱞ ᱨᱮᱦᱚᱸ ᱩᱱᱤ ᱫᱚ ᱵᱟᱹᱱᱩᱜ ᱜᱮᱭᱟ᱾ ᱢᱮᱱᱠᱷᱟᱱ ᱡᱷᱚᱛᱚ ᱜᱮ ᱩᱱᱤ ᱫᱚ ᱤᱭᱟᱹ ᱫᱟᱲᱮᱭᱟᱠᱚᱣᱟ᱾ ᱢᱟᱱᱮ ᱡᱷᱚᱛᱚ ᱦᱚᱲ ᱜᱮ ᱥᱮᱢᱞᱮᱫ ᱫᱚ ᱩᱱᱤ ᱫᱚᱭ ᱟᱹᱪᱩ ᱫᱟᱲᱮᱭᱟᱠᱚᱣᱟ᱾ ᱢᱮᱱᱫᱚ ᱢᱤᱫ ᱡᱚᱠᱷᱟ ᱠᱩᱥᱟᱹᱞ ᱵᱟᱹᱵᱩ ᱟᱨ ᱵᱳᱭᱫᱚ ᱥᱚᱨᱮᱱ, ᱱᱩᱠᱤᱱ ᱴᱷᱮᱱ ᱦᱚᱸᱧ ᱟᱸᱡᱚᱢ ᱟᱠᱟᱫ ᱜᱮᱭᱟ, ᱩᱱᱠᱤᱱᱟᱜ ᱞᱟᱹᱭ ᱜᱟᱞᱢᱟᱨᱟᱣ ᱠᱚᱨᱮ ᱦᱚᱸ, ᱡᱮ ᱥᱮᱢᱞᱮᱫ ᱨᱮᱱ ᱫᱚ ᱟᱹᱰᱤ ᱩᱛᱟᱹᱨ ᱰᱟᱝᱨᱤ ᱠᱚ ᱢᱮᱱᱟᱜ ᱠᱚ ᱛᱟᱭᱟ, ᱡᱮ ᱚᱠᱚᱭ ᱫᱚ ᱠᱟᱵᱽᱨᱟ, ᱚᱠᱚᱭ ᱫᱚ ᱯᱩᱸᱰ, ᱚᱠᱚᱭ ᱫᱚ ᱦᱮᱸᱫᱮ, ᱚᱱᱠᱟᱱ ᱟᱹᱰᱤ ᱞᱮᱠᱟᱱ ᱰᱟᱝᱨᱤᱭᱟᱜ ᱨᱚᱝ ᱢᱮᱱᱟᱜ, ᱚᱱᱠᱟᱱ ᱠᱚ ᱢᱮᱱᱟᱜ ᱠᱚ ᱛᱟᱭᱟ᱾ ᱟᱨ ᱱᱩᱠᱩ ᱵᱷᱤᱱᱟᱹ ᱵᱷᱤᱱᱟᱹ ᱚᱠᱚᱭ ᱚᱠᱟ ᱞᱮᱠᱟᱭ ᱜᱚᱦᱚᱲᱟ, ᱦᱮᱸ, ᱟᱨ ᱡᱟᱦᱟᱸᱭ ᱵᱟᱭ ᱜᱚᱦᱚᱲ ᱫᱟᱲᱮᱭᱟᱜ ᱠᱷᱟᱱ ᱩᱱᱤ ᱫᱚ ᱦᱟᱱᱮ ᱢᱟᱸᱰᱟ ᱨᱮᱦᱚᱸ ᱡᱚᱲᱟᱣ ᱦᱩᱭᱩᱜᱼᱟ᱾ ᱡᱮ ᱱᱚᱜᱼᱚ ᱱᱚᱝᱠᱟᱱᱟᱜ ᱵᱮᱯᱟᱨ᱾ ᱟᱫᱚ ᱱᱚᱜᱼᱚᱭ ᱡᱮ ᱥᱮᱢᱞᱮᱫ ᱡᱟᱦᱟᱸ ᱠᱚ ᱡᱤᱛᱠᱟᱹᱨ ᱟᱠᱟᱱ ᱫᱚ, ᱡᱟᱦᱟᱸ ᱠᱚ ᱢᱤᱫᱴᱮᱡ ᱫᱟᱹᱵᱤ ᱟᱹᱫᱟᱹᱭ ᱟᱠᱟᱫ ᱫᱚ, ᱡᱮᱞᱮᱠᱟ ᱱᱚᱜᱼᱚᱭ ᱡᱮᱢᱚᱱ ᱚᱱᱟ ᱟᱠᱟᱥᱵᱟᱱᱤ ᱨᱮᱱᱟᱜ ᱠᱟᱛᱷᱟ, ᱦᱮᱸ, ᱟᱠᱟᱥᱵᱟᱱᱤ ᱨᱮᱱᱟᱜ ᱠᱟᱛᱷᱟ, ᱚᱱᱟ ᱨᱮᱫᱚ ᱩᱱ ᱡᱚᱠᱷᱟᱜ ᱫᱚ ᱦᱟᱱᱮ ᱠᱚᱝᱜᱨᱮᱥ ᱨᱮᱱ ᱠᱚ ᱛᱟᱦᱮᱱᱟ, ᱩᱱᱠᱩ ᱛᱮ ᱠᱟᱹᱢᱤ ᱥᱤᱜᱤᱞ ᱟᱠᱟᱱᱟ᱾ ᱥᱩᱵᱳᱫᱷ ᱦᱟᱸᱥᱫᱟ ᱠᱟᱹᱡ ᱮ ᱜᱚᱲᱚ ᱟᱠᱟᱱᱟ ᱚᱱᱟ ᱟᱠᱟᱥᱵᱟᱱᱤ ᱥᱟᱱᱛᱟᱲᱤ ᱟᱠᱷᱲᱟ ᱚᱱᱟ ᱧᱟᱢ ᱨᱮ, ᱩᱱᱤ ᱦᱚᱸ ᱠᱟᱹᱡ ᱩᱱᱤᱭᱟᱜ ᱮᱱᱮᱢ ᱠᱤᱪᱷᱩ ᱜᱚᱲᱚ ᱦᱚᱸ ᱢᱮᱱᱟᱜ ᱛᱟᱭᱟ᱾ ᱡᱚᱠᱷᱚᱱ ᱱᱚᱜᱼᱚᱭ ᱚᱞᱪᱤᱠᱤ ᱥᱟᱹᱠᱭᱟᱹᱛ ᱮᱱᱟ, ᱩᱱ ᱫᱚ ᱱᱩᱠᱩ ᱠᱚᱸᱭᱮ ᱜᱟᱛᱟᱠ ᱥᱚᱨᱠᱟᱨ, ᱩᱱᱠᱩᱣᱟᱜ ᱜᱚᱲᱚ ᱦᱚᱸ ᱢᱮᱱᱟᱜᱼᱟ᱾ ᱛᱟᱦᱞᱮ ᱚᱱᱟ ᱫᱚ ᱚᱥᱤᱠᱟᱹᱨ ᱨᱮᱱᱟᱜ ᱡᱟᱭᱜᱟ ᱫᱚ ᱵᱟᱹᱱᱩᱜᱼᱟ ᱛᱚ᱾ ᱠᱟᱡᱮᱭ ᱱᱩᱠᱩ ᱫᱚ ᱥᱮᱢᱞᱮᱫ ᱟᱜ ᱜᱚᱲᱟ ᱨᱮᱫᱚ ᱟᱹᱰᱤ ᱞᱮᱠᱟᱱ ᱠᱚ, ᱚᱠᱚᱭ ᱚᱠᱟᱴᱟᱜ ᱨᱮ ᱡᱚᱲᱟᱜᱼᱟᱭ, ᱩᱱᱤ ᱫᱚ ᱩᱱᱤᱜᱮ ᱵᱷᱟᱜᱮᱭ ᱵᱩᱡᱽ ᱫᱟᱲᱮᱭᱟᱜᱼᱟ᱾ ᱟᱨ ᱫᱩᱨᱚᱫᱚᱨᱥᱚᱱ ᱤᱭᱟᱹ ᱨᱮᱫᱚ? ᱟᱨ ᱫᱩᱨᱚᱫᱚᱨᱥᱚᱱ ᱨᱮᱦᱚᱸ ᱚᱱᱠᱟᱜᱮ ᱥᱮᱢᱞᱮᱫ ᱯᱟᱦᱴᱟ ᱠᱷᱚᱱ ᱪᱤᱴᱷᱤ ᱮᱢ ᱠᱟᱛᱮ ᱮᱱᱟ, ᱱᱚᱜᱼᱚᱭ ᱠᱳᱞᱠᱟᱛᱟ ᱫᱩᱨᱚᱫᱚᱨᱥᱚᱱ, ᱚᱱᱟ 97 ᱥᱟᱞ ᱨᱮ ᱚᱱᱟ ᱤᱭᱟᱹᱭ ᱧᱟᱢ ᱟᱠᱟᱫᱟ, ᱥᱟᱱᱛᱟᱲᱤ ᱟᱠᱷᱲᱟ ᱮᱦᱚᱵ ᱮᱱᱟ᱾ ᱟᱫᱚ ᱚᱱᱟ ᱦᱚᱸᱛᱚ ᱩᱱ ᱡᱚᱠᱷᱟᱜ ᱨᱮᱱ ᱡᱟᱦᱟᱸᱭ ᱰᱟᱭᱨᱮᱠᱴᱟᱨ ᱮ ᱛᱟᱦᱮᱸ ᱞᱮᱱᱟᱭ ᱫᱩᱨᱚᱫᱚᱨᱥᱚᱱ ᱨᱮ, ᱩᱱᱤ ᱢᱮᱱᱮᱫ ᱛᱟᱦᱮᱸᱫ ᱡᱮ ᱱᱚᱣᱟ ᱫᱚ ᱥᱟᱱᱛᱟᱲᱤ ᱟᱠᱷᱲᱟ ᱫᱚ ᱵᱟᱝ ᱦᱩᱭᱩᱜᱼᱟ, ᱱᱚᱣᱟ ᱫᱚ ᱟᱹᱫᱤᱵᱟᱹᱥᱤ ᱟᱠᱷᱲᱟ ᱦᱩᱭᱩᱜᱼᱟ᱾ ᱟᱨ ᱥᱮᱢᱞᱮᱫ ᱯᱟᱦᱴᱟ ᱠᱷᱚᱱ ᱢᱮᱱ ᱮᱫᱟ, ᱟᱞᱮ ᱱᱚᱰᱮ ᱡᱚᱠᱷᱚᱱ ᱚᱱᱟ ᱡᱩᱫᱤ ᱦᱩᱭᱩᱜ ᱠᱷᱟᱱ, ᱱᱚᱰᱮ ᱫᱚ ᱮᱠᱵᱟᱨᱮ ᱰᱨᱟᱢ ᱵᱤᱴᱤᱝ ᱯᱨᱳᱜᱨᱟᱢ, ᱢᱮᱱᱫᱚ ᱞᱮᱛᱟᱲ ᱴᱟᱢᱟᱠ ᱨᱩ ᱠᱟᱹᱢᱤ ᱦᱚᱨᱟ ᱞᱮ ᱥᱟᱵᱟ, ᱛᱤᱱ ᱫᱤᱱ ᱥᱟᱱᱛᱟᱲᱤ ᱛᱮ ᱵᱟᱝ ᱦᱩᱭᱩᱜᱼᱟ᱾ ᱢᱮᱱᱠᱷᱟᱱ ᱩᱱᱤ ᱜᱚᱢᱠᱮᱭᱟᱜ, ᱩᱱᱤ ᱦᱚᱸ ᱟᱵᱚ ᱦᱚᱲ ᱜᱮ ᱛᱟᱦᱮᱸ ᱞᱮᱱᱟᱭ, ᱯᱷᱚᱴᱤᱠ ᱦᱮᱢᱵᱨᱚᱢ, ᱦᱮᱸ, ᱩᱱᱤᱭ ᱢᱮᱱ ᱞᱮᱫ ᱛᱟᱦᱮᱸᱫ ᱡᱮ ᱱᱚᱣᱟ ᱫᱚ ᱚᱱᱠᱟ ᱦᱩᱭᱩᱜᱼᱟ᱾ ᱩᱱ ᱫᱚ ᱱᱤᱛᱚᱜ ᱥᱚᱢᱚᱭ ᱠᱚ ᱠᱚᱢ ᱤᱫᱤᱭᱮᱫᱟ᱾ ᱦᱮᱸ, ᱟᱫᱚ ᱱᱤᱛ ᱦᱚᱸᱜᱼᱚᱭ ᱡᱩᱫᱤ ᱟᱵᱚ ᱡᱩᱫᱤ ᱵᱟᱵᱚᱱ ᱢᱮᱫ ᱞᱩᱛᱩᱨᱟᱜᱼᱟ, ᱛᱟᱦᱚᱞᱮ ᱚᱱᱟ ᱫᱚ ᱠᱚᱢᱚᱜ ᱜᱮᱭᱟ᱾ ᱛᱚ ᱟᱢ ᱡᱩᱫᱤ ᱛᱷᱤᱨ ᱛᱷᱟᱨ ᱨᱮᱜᱮᱢ ᱛᱟᱦᱮᱱᱟ, ᱱᱚᱜᱼᱚᱭ ᱵᱟᱹᱭ ᱵᱟᱹᱭ ᱛᱮ ᱠᱚᱢ ᱤᱫᱤᱜᱼᱟ, ᱱᱚᱝᱠᱟ ᱠᱟᱛᱮᱫ ᱜᱮ ᱢᱤᱫ ᱫᱤᱱ ᱫᱚ ᱱᱚᱜᱼᱚᱭ 30 ᱢᱤᱱᱤᱴ ᱨᱮᱱᱟᱜ ᱥᱟᱱᱛᱟᱲᱤ ᱟᱠᱷᱲᱟ ᱠᱳᱞᱠᱟᱛᱟ ᱟᱠᱟᱥᱵᱟᱬᱤ ᱠᱷᱚᱡ, ᱚᱱᱟ ᱱᱤᱝᱠᱟᱹ ᱜᱮ ᱪᱟᱞᱟᱜ ᱠᱟᱱᱟ, 30 ᱢᱤᱱᱤᱴ ᱜᱮ᱾ ᱟᱫᱚ ᱡᱩᱫᱤ ᱵᱚᱱ ᱛᱷᱤᱨ ᱛᱷᱟᱨ ᱠᱟᱛᱮ ᱵᱚᱱ ᱛᱟᱦᱮᱱᱟ, ᱚᱱᱠᱟ ᱜᱮ ᱦᱩᱭᱩᱜᱼᱟ᱾ ᱡᱮᱢᱚᱱ ᱟᱫᱚ ᱱᱚᱜᱼᱚ ᱱᱚᱝᱠᱟᱱᱟᱜ ᱠᱟᱛᱷᱟ᱾ ᱟᱫᱚ ᱚᱱᱟᱛᱮ ᱥᱟᱞᱠᱷᱟᱱ ᱵᱟᱹᱵᱩ ᱦᱚᱸᱭ ᱢᱚᱱᱮ ᱞᱮᱫ ᱛᱟᱦᱮᱸᱫ, ᱱᱩᱠᱩ ᱥᱮᱢᱞᱮᱫ ᱡᱩᱫᱤ ᱯᱚᱞᱤᱴᱤᱠᱥᱟ, ᱛᱟᱦᱚᱞᱮ ᱚᱱᱠᱟ ᱵᱤᱫᱷᱟᱭᱚᱠ ᱢᱮᱱᱫᱚ ᱮᱢᱮᱞᱮ ᱠᱚ, ᱮᱢᱯᱤ ᱠᱚ ᱧᱟᱢ ᱫᱟᱲᱮᱭᱟᱠᱚᱣᱟ᱾ ᱢᱮᱱᱠᱷᱟᱱ ᱱᱚᱣᱟ ᱥᱮᱢᱞᱮᱫ ᱨᱮᱫᱚ ᱚᱱᱟ ᱫᱚ, ᱱᱚᱣᱟ ᱫᱚ ᱱᱚᱱ ᱯᱚᱞᱤᱴᱤᱠᱮᱞ ᱥᱚᱝᱜᱚᱴᱷᱚᱱ ᱠᱟᱱᱟ᱾ ᱱᱚᱣᱟ ᱨᱮᱫᱚ ᱡᱷᱚᱛᱚ ᱞᱮᱠᱟᱱ ᱠᱚᱜᱮ ᱢᱮᱱᱟᱜᱼᱟ᱾ ᱚᱠᱚᱭ ᱠᱚᱝᱜᱨᱮᱥᱤᱭᱟ ᱩᱱᱤ ᱦᱚᱲ ᱦᱚᱸ ᱢᱮᱱᱟᱭᱟ, ᱚᱠᱚᱭ ᱵᱟᱢᱯᱚᱱᱛᱷᱤᱭᱟᱭ, ᱦᱮᱸ, ᱩᱱᱠᱩ ᱦᱚᱸᱠᱚ ᱢᱮᱱᱟᱜ ᱠᱚᱣᱟ, ᱚᱠᱚᱭ ᱛᱨᱤᱱᱚᱢᱩᱞᱟᱭ ᱩᱱᱠᱩ ᱦᱚᱸ ᱢᱮᱱᱟᱜ ᱠᱚᱣᱟ, ᱡᱷᱚᱛᱚ ᱞᱮᱠᱟᱱ ᱠᱚᱜᱮ, ᱡᱷᱚᱛᱚ ᱦᱚᱲ ᱢᱤᱞᱟᱹᱣ ᱟᱛᱮ ᱩᱱᱠᱩ ᱫᱚ ᱢᱤᱫᱴᱤᱡ ᱥᱚᱝᱜᱚᱴᱷᱚᱱ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱥᱟᱢᱟᱡᱤᱠ ᱥᱚᱝᱜᱚᱴᱷᱚᱱ᱾ ᱱᱚᱣᱟ ᱫᱚ ᱟᱭᱟᱜ ᱥᱟᱢᱟᱡᱤᱠ ᱥᱟᱶᱛᱟ ᱨᱮᱱᱟᱜ ᱠᱟᱹᱢᱤ ᱜᱮ ᱩᱱᱤ ᱫᱚᱭ ᱧᱮᱞᱟ, ᱮᱴᱟᱜᱟᱜ ᱡᱟᱦᱟᱱ ᱨᱟᱡᱽᱟᱹᱨᱤ ᱫᱚᱞ ᱠᱚᱫᱚ ᱵᱟᱭ ᱧᱮᱞᱟ᱾ ᱟᱫᱚ ᱡᱚᱠᱷᱚᱱ ᱚᱱᱠᱟᱭ ᱢᱮᱱ ᱞᱮᱫ ᱠᱷᱟᱱ ᱡᱮ ᱚᱱᱟ ᱯᱟᱨᱴᱤ ᱨᱮᱱᱟᱜ ᱠᱟᱛᱷᱟ, ᱟᱫᱚ ᱚᱠᱟ ᱦᱤᱞᱳᱜ ᱢᱮᱱ ᱠᱟᱫᱟ, ᱩᱱ ᱠᱷᱚᱱ ᱜᱮ ᱥᱟᱞᱠᱷᱟᱱ ᱵᱟᱹᱵᱩ ᱫᱚ ᱩᱱᱤ ᱫᱚ ᱥᱮᱢᱞᱮᱫ ᱠᱷᱚᱱ, ᱟᱫᱚ ᱥᱮᱢᱞᱮᱫ ᱠᱷᱚᱱ ᱥᱟᱦᱟ, ᱚᱱᱮ ᱦᱟᱹᱴᱤᱧ ᱤᱭᱟᱹ ᱩᱛᱟᱹᱨ ᱮᱱᱟ᱾ ᱡᱮ ᱟᱫᱚ ᱟᱢ ᱥᱟᱶ ᱡᱚᱠᱷᱚᱱ ᱯᱟᱨᱴᱤ ᱨᱮᱱᱟᱜ ᱠᱟᱛᱷᱟᱢ ᱢᱮᱱ ᱠᱮᱫᱟ, ᱟᱫᱚ ᱩᱱ ᱠᱷᱚᱱ ᱜᱮ ᱥᱮᱢᱞᱮᱫ ᱫᱚ ᱚᱱᱟ ᱠᱷᱚᱱᱮ ᱥᱟᱦᱟᱭᱮᱱᱟ᱾